ᱟᱨ ᱱᱚᱜᱼᱚᱭ ᱚᱠᱟ ᱤᱧᱟᱹᱜ ᱵᱷᱤᱰᱤᱭᱳ ᱨᱮᱦᱚᱸ ᱟᱹᱰᱤ ᱟᱭᱢᱟ ᱨᱚᱠᱚᱢ ᱠᱚ ᱚᱞᱮᱫ ᱠᱟᱱᱟ ᱡᱮ ᱚᱞᱪᱤᱠᱤ ᱵᱤᱨᱳᱫᱷᱤ ᱠᱟᱱᱟᱢ, ᱱᱚᱣᱟ ᱦᱚᱸᱠᱚ ᱢᱮᱱᱫᱟ᱾ ᱥᱟᱶᱛᱮ ᱱᱚᱣᱟ ᱦᱚᱸᱠᱚ ᱢᱮᱛᱟᱹᱧ ᱠᱟᱱᱟ, ᱟᱢ ᱫᱚᱢ ᱠᱷᱨᱤᱥᱴᱟᱱ ᱠᱟᱱᱟ, ᱠᱷᱨᱤᱥᱴᱟᱱ ᱨᱤᱯᱳᱨᱴᱟᱨ, ᱱᱚᱝᱠᱟ ᱦᱚᱸᱠᱚ ᱤᱧᱟᱹᱜ ᱪᱮᱱᱮᱞ ᱨᱮᱠᱚ ᱠᱚᱢᱮᱱᱴ ᱟᱠᱟᱫ᱾ ᱛᱚ ᱜᱟᱛᱮ ᱠᱚ, ᱯᱟᱹᱦᱤᱞ ᱨᱮ ᱡᱟᱦᱟᱸ ᱤᱱᱴᱨᱳ ᱯᱮ ᱧᱮᱞ ᱠᱮᱫᱟ, ᱚᱱᱟ ᱤᱱᱴᱨᱳ ᱵᱷᱤᱰᱤᱭᱳ ᱨᱮ ᱱᱟᱦᱟᱜ ᱵᱟᱨᱭᱟ ᱨᱤᱯᱳᱨᱴᱟᱨ ᱯᱮ ᱧᱮᱞ ᱠᱮᱫ ᱠᱤᱱᱟ᱾ ᱩᱱᱠᱤᱱ ᱵᱟᱨᱭᱟ ᱨᱤᱯᱳᱨᱴᱟᱨ ᱢᱚᱫᱽᱫᱷᱮ ᱠᱷᱚᱡ ᱱᱟᱦᱟᱜ ᱱᱩᱭᱴᱟᱜ ᱨᱤᱯᱳᱨᱴᱟᱨ ᱫᱚ ᱟᱹᱰᱤ ᱢᱚᱡᱽ ᱛᱮᱜᱮ ᱯᱮ ᱴᱷᱤᱠᱟᱹᱱ ᱠᱟᱫᱮᱭᱟ ᱟᱯᱮ ᱦᱚᱸ, ᱟᱨ ᱯᱮ ᱧᱮᱞ ᱠᱟᱫᱮᱭᱟ, ᱟᱨ ᱯᱮ ᱵᱟᱲᱟᱭ ᱟᱠᱟᱫᱮᱭᱟ ᱡᱮ ᱵᱚᱞᱮ ᱱᱩᱭᱟᱜ ᱧᱩᱛᱩᱢ ᱫᱚ ᱦᱩᱭᱩᱜ ᱠᱟᱱᱟ ᱵᱟᱵᱩᱫᱷᱚᱱ ᱴᱩᱰᱩ᱾ ᱦᱮᱸ ᱜᱟᱛᱮ ᱠᱚ, ᱱᱩᱭ ᱫᱚ ᱵᱟᱵᱩᱫᱷᱚᱱ ᱴᱩᱰᱩ ᱠᱟᱱᱟᱭ᱾ ᱱᱩᱭ ᱫᱚ ᱱᱟᱦᱟᱜ SP news Pakur channel ᱨᱮᱱ ᱳᱱᱟᱨ ᱠᱟᱱᱟᱭ᱾ ᱟᱹᱰᱤ ᱟᱭᱢᱟ ᱜᱟᱱ ᱱᱤᱭᱩᱡᱽ ᱠᱚᱵᱷᱟᱨ ᱟᱠᱟᱫ ᱟᱭ ᱟᱨ ᱠᱚᱵᱷᱟᱨ ᱛᱮᱜᱮ ᱢᱮᱱᱟᱭᱟ᱾ ᱟᱨ ᱠᱤᱪᱷᱩ ᱫᱤᱱ ᱢᱟᱲᱟᱝ ᱨᱮ ᱟᱯᱮ ᱯᱮ ᱧᱮᱞ ᱠᱟᱜ ᱜᱮᱭᱟ ᱡᱮ ᱵᱚᱞᱮ ᱱᱚᱝᱠᱟ ᱚᱞᱪᱤᱠᱤ ᱵᱟᱨᱮ ᱛᱮᱱᱟᱜ ᱠᱤᱪᱷᱩ ᱨᱤᱯᱳᱨᱴ ᱮ ᱠᱚᱵᱷᱟᱨ ᱞᱮᱜᱼᱟ, ᱥᱮ ᱠᱷᱨᱤᱥᱴᱟᱱ ᱫᱷᱚᱨᱚᱢ ᱨᱮᱱ ᱡᱟᱦᱟᱸ ᱦᱚᱲ ᱠᱚ ᱛᱟᱦᱮᱸ ᱠᱟᱱᱟ, ᱚᱞᱪᱤᱠᱤ ᱠᱚ ᱵᱤᱨᱳᱫᱷᱮᱫ ᱠᱟᱱ ᱛᱟᱦᱮᱱᱟ, ᱩᱱᱠᱩ ᱴᱷᱮᱱ ᱪᱟᱞᱟᱣ ᱠᱟᱛᱮ ᱦᱚᱸ ᱠᱤᱪᱷᱩ ᱱᱤᱭᱩᱡᱽ ᱮ ᱠᱚᱵᱷᱟᱨ ᱞᱮᱫᱟ, ᱡᱟᱦᱟᱸ ᱫᱚ ᱱᱚᱣᱟᱭ ᱠᱚᱵᱷᱟᱨ ᱞᱮᱫᱟ ᱥᱮ ᱱᱚᱣᱟᱭ ᱠᱚᱵᱷᱟᱨ ᱞᱮᱫᱟ, ᱥᱮ ᱢᱚᱴᱟᱢᱩᱴᱤ ᱵᱷᱟᱞᱤ ᱜᱮ ᱠᱚᱵᱷᱟᱨ ᱤᱫᱤ ᱞᱮᱫᱟ᱾ ᱢᱮᱱᱠᱷᱟᱱ ᱜᱟᱛᱮ ᱠᱚ, ᱱᱚᱣᱟ ᱱᱤᱭᱩᱡᱽ ᱡᱚᱠᱷᱚᱱᱮ ᱠᱚᱵᱷᱟᱨ ᱠᱮᱫᱟ, ᱠᱚᱵᱷᱟᱨ ᱛᱟᱭᱚᱢ ᱟᱭᱟᱜ ᱪᱮᱱᱮᱞ ᱨᱮ ᱡᱚᱠᱷᱚᱱᱮ ᱟᱯᱞᱳᱰ ᱠᱮᱫᱟᱭ, ᱟᱯᱞᱳᱰ ᱛᱟᱭᱚᱢ ᱡᱚᱠᱷᱚᱱ ᱯᱟᱵᱽᱞᱤᱠ ᱠᱚ ᱠᱚᱢᱮᱱᱴ ᱮᱫ ᱠᱟᱱᱟ ᱟᱨ ᱠᱚ ᱢᱮᱱᱮᱫ ᱠᱟᱱᱟ, ᱥᱟᱹᱨᱤᱜᱮ ᱟᱹᱰᱤ ᱫᱩᱠ ᱟᱹᱭᱠᱟᱹᱜ ᱠᱟᱱᱟ ᱟᱨ ᱟᱹᱰᱤ ᱫᱩᱠ ᱵᱩᱡᱷᱟᱹᱜ ᱠᱟᱱᱟ᱾ ᱱᱩᱭ ᱟᱵᱚᱨᱮᱱ ᱡᱟᱦᱟᱸᱭ ᱵᱟᱹᱵᱩᱫᱷᱚᱱ ᱵᱚᱭᱦᱟ ᱟᱹᱰᱤ ᱠᱚᱥᱴᱚ ᱠᱟᱛᱮ, ᱟᱹᱰᱤ ᱢᱮᱦᱱᱚᱛ ᱠᱟᱛᱮ ᱱᱚᱣᱟ ᱪᱮᱱᱮᱞ ᱱᱟᱦᱟᱜ ᱮ ᱦᱟᱨᱟᱣ ᱠᱟᱜᱼᱟ᱾ ᱠᱟᱨᱚᱱ ᱪᱮᱫᱟᱜ ᱥᱮ ᱟᱵᱚ ᱦᱚᱸᱵᱚᱱ ᱧᱮᱧᱮᱞ ᱠᱟᱱ ᱜᱮᱭᱟ ᱟᱨ ᱟᱯᱮ ᱦᱚᱸᱯᱮ ᱧᱮᱧᱮᱞ ᱠᱟᱱ ᱜᱮᱭᱟ, ᱢᱮᱱᱠᱷᱟᱱ ᱡᱟᱦᱟᱸ ᱞᱮᱠᱟ ᱩᱱᱤᱭᱟᱜ ᱪᱮᱱᱮᱞ ᱨᱮ ᱠᱚᱢᱮᱱᱴ ᱦᱤᱡᱩᱜ ᱠᱟᱱᱟ, ᱥᱟᱹᱨᱤᱜᱮ ᱩᱱᱤ ᱞᱟᱹᱭ ᱫᱟᱭ ᱟᱨ ᱞᱟᱹᱭ ᱠᱟᱛᱮ ᱤᱧ ᱦᱚᱸ ᱟᱹᱰᱤ ᱫᱩᱠ ᱤᱧ ᱟᱹᱭᱠᱟᱹᱣ ᱠᱮᱫᱟ, ᱥᱮ ᱟᱯᱮ ᱦᱚᱸ ᱟᱹᱰᱤ ᱫᱩᱠ ᱯᱮ ᱟᱹᱭᱠᱟᱹᱣᱟ᱾ ᱦᱮᱸ ᱜᱟᱛᱮ ᱠᱚ, ᱛᱮᱦᱮᱧ ᱱᱚᱣᱟ ᱠᱟᱛᱷᱟ ᱜᱤᱧ ᱵᱟᱲᱟᱭ ᱦᱚᱪᱚ ᱯᱮᱭᱟ ᱟᱨᱤᱧ ᱵᱩᱡᱷᱟᱹᱣ ᱦᱚᱪᱚ ᱯᱮᱭᱟ ᱡᱮ ᱢᱟᱢᱞᱟ ᱜᱷᱚᱴᱱᱟ ᱪᱮᱫ ᱠᱟᱱᱟ, ᱱᱩᱭ ᱪᱮᱫ ᱠᱟᱛᱷᱟᱭ ᱢᱮᱱᱮᱫ ᱠᱟᱱᱟ, ᱮᱢᱚᱱ ᱮᱢᱚᱱ ᱵᱩᱡᱷᱟᱹᱣᱟᱱ ᱠᱟᱛᱷᱟ ᱚᱸᱰᱮ ᱨᱚᱲ ᱥᱟᱰᱮ ᱠᱟᱜᱼᱟ ᱟᱨ ᱞᱟᱹᱭ ᱟᱸᱡᱚᱢ ᱠᱟᱜ ᱵᱚᱱᱟᱭ᱾ ᱟᱵᱚ ᱦᱚᱸ ᱥᱟᱹᱨᱤᱜᱮ ᱟᱸᱡᱚᱢ ᱠᱟᱛᱮ ᱟᱹᱰᱤ ᱫᱩᱠ ᱵᱚᱱ ᱟᱹᱭᱠᱟᱹᱣᱟ ᱟᱨ ᱟᱹᱰᱤ ᱠᱷᱟᱨᱟᱯ ᱵᱚᱱ ᱟᱹᱭᱠᱟᱹᱣᱟ᱾ ᱛᱚ ᱵᱟᱱᱟ ᱦᱚᱲ ᱛᱮᱦᱮᱧ ᱫᱚ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱴᱷᱤᱠ ᱜᱮᱭᱟ, ᱪᱚᱞᱚ ᱮᱱᱠᱷᱟᱱ ᱜᱟᱛᱮ ᱠᱚ ᱵᱤᱞᱚᱢ ᱵᱟᱝ ᱠᱟᱛᱮ ᱚᱱᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮᱯᱮ ᱟᱸᱡᱚᱢ ᱠᱮᱫᱟ ᱡᱮ ᱟᱵᱚᱨᱮᱱ ᱵᱟᱹᱵᱩᱫᱷᱚᱱ ᱴᱩᱰᱩ, ᱴᱷᱤᱠ ᱜᱮᱭᱟ, ᱟᱵᱚᱨᱮᱱ ᱵᱟᱹᱵᱩᱫᱷᱚᱱ ᱴᱩᱰᱩ ᱡᱟᱦᱟᱸ ᱞᱮᱠᱟ ᱨᱤᱯᱳᱨᱴᱟᱨ ᱮ ᱞᱟᱹᱭ ᱦᱚᱪᱚ ᱠᱮᱫᱟ, ᱥᱟᱹᱨᱤᱜᱮ ᱟᱹᱰᱤ ᱫᱩᱠ ᱟᱹᱭᱠᱟᱹᱣ ᱠᱟᱱᱟ, ᱟᱹᱭᱠᱟᱹᱣ ᱮᱱᱟ, ᱟᱨ ᱥᱮ ᱵᱟᱝ ᱟᱹᱰᱤ ᱠᱷᱟᱨᱟᱯ ᱟᱹᱭᱠᱟᱹᱣ ᱮᱱᱟ ᱡᱮ ᱵᱚᱞᱮ ᱡᱟᱦᱟᱸ ᱞᱮᱠᱟ ᱞᱟᱹᱭ ᱦᱚᱪᱚᱭᱮᱫᱟ, ᱟᱹᱰᱤ ᱟᱭᱢᱟ ᱜᱟᱱ ᱱᱤᱭᱩᱡᱽ ᱱᱚᱝᱠᱟᱭ ᱠᱚᱵᱷᱟᱨ ᱞᱮᱫᱟ ᱱᱩᱠᱩ ᱤᱥᱟᱹᱭ ᱫᱷᱚᱨᱚᱢ ᱨᱮᱱ ᱦᱚᱲᱟᱜ ᱥᱮ ᱚᱞᱪᱤᱠᱤ ᱵᱤᱨᱳᱫᱷᱤ ᱠᱚᱣᱟᱜ, ᱴᱷᱤᱠ ᱜᱮᱭᱟ᱾ ᱛᱚ ᱚᱱᱟ ᱵᱷᱤᱰᱤᱭᱳ ᱧᱮᱞ ᱠᱟᱛᱮ ᱫᱤᱥᱚᱢ ᱨᱮᱱ ᱟᱵᱚᱨᱮᱱ ᱵᱚᱭᱦᱟ ᱡᱟᱦᱟᱸᱭ ᱫᱚ ᱢᱮᱱᱟᱜ ᱠᱚ ᱚᱞᱪᱤᱠᱤ ᱥᱟᱯᱳᱨᱴᱟᱨ, ᱱᱚᱝᱠᱟ ᱵᱟᱹᱲᱤᱡ ᱵᱟᱹᱲᱤᱡ ᱠᱚ ᱠᱚᱢᱮᱱᱴ ᱠᱟᱣᱫᱮᱭᱟ ᱟᱨ ᱵᱟᱹᱲᱤᱡ ᱵᱟᱹᱲᱤᱡ ᱠᱚ ᱢᱮᱱ ᱠᱟᱣᱫᱮᱭᱟ᱾ ᱩᱱᱤ ᱱᱚᱝᱠᱟ ᱠᱚ ᱢᱮᱛᱟᱣ ᱠᱟᱫᱮᱭᱟ ᱡᱮ ᱵᱚᱞᱮ ᱟᱢ ᱫᱚ ᱠᱷᱨᱤᱥᱴᱟᱱ ᱠᱟᱱᱟᱢ, ᱤᱥᱟᱹᱭ ᱠᱟᱱᱟᱢ, ᱟᱨ ᱥᱮ ᱵᱟᱝ ᱟᱢ ᱫᱚ ᱚᱞᱪᱤᱠᱤ ᱵᱤᱨᱳᱫᱷᱤ ᱠᱟᱱᱟᱢ, ᱱᱚᱝᱠᱟᱱ ᱠᱟᱛᱷᱟ ᱠᱚ ᱢᱮᱱ ᱠᱟᱣᱫᱮᱭᱟ᱾ ᱟᱨ ᱜᱟᱛᱮ ᱠᱚ, ᱞᱟᱹᱭ ᱫᱚᱦᱚ ᱯᱮ ᱠᱟᱹᱱᱟᱹᱧ ᱡᱮ ᱵᱚᱞᱮ ᱦᱚᱲ ᱫᱚ ᱨᱤᱯᱳᱨᱴ ᱵᱮᱱᱟᱣ ᱨᱮᱜᱮ ᱠᱚ, ᱵᱷᱤᱰᱤᱭᱳ ᱵᱮᱱᱟᱣ ᱨᱮᱜᱮ ᱠᱚ ᱧᱮᱞ ᱴᱷᱤᱠᱚᱜᱼᱟ ᱥᱮ ᱠᱚ ᱵᱩᱡᱷᱟᱹᱣ ᱴᱷᱤᱠᱚᱜᱼᱟ ᱩᱱᱤ ᱫᱚ ᱚᱠᱟᱴᱟᱜ ᱮ ᱥᱟᱯᱳᱨᱴᱟᱜ ᱠᱟᱱᱟ ᱢᱮᱱᱛᱮ᱾ ᱴᱷᱤᱠ ᱜᱮᱭᱟ, ᱛᱚ ᱵᱟᱹᱵᱩ ᱫᱷᱚᱱ ᱴᱩᱰᱩᱣᱟᱜ ᱡᱟᱦᱟᱸ ᱛᱤᱱᱟᱹᱜ ᱜᱮ ᱤᱧ ᱵᱷᱤᱰᱤᱭᱳᱧ ᱧᱮᱞ ᱠᱟᱜᱼᱟ, ᱥᱟᱹᱨᱤᱜᱮ ᱟᱹᱰᱤ ᱢᱚᱡᱽ ᱢᱚᱡᱽ ᱵᱷᱤᱰᱤᱭᱳ ᱵᱮᱱᱟᱣᱟ᱾ ᱟᱨ ᱤᱧ ᱡᱟᱦᱟᱸ ᱛᱤᱱᱟᱹᱜ ᱤᱧ ᱵᱟᱲᱟᱭᱮᱭᱟ, ᱡᱟᱦᱟᱸ ᱛᱤᱱᱟᱹᱜ ᱤᱧ ᱵᱩᱡᱷᱟᱹᱣ ᱠᱟᱫᱮᱭᱟ, ᱱᱟᱦᱟᱜ ᱤᱧᱟᱹᱜ ᱱᱚᱡᱚᱨ ᱨᱮᱫᱚ, ᱤᱧᱟᱹᱜ ᱫᱤᱢᱟᱜᱽ ᱛᱮᱫᱚ ᱱᱚᱣᱟ ᱜᱮ ᱢᱮᱱᱟ, ᱛᱤᱥ ᱦᱚᱸ ᱚᱞᱪᱤᱠᱤ ᱵᱤᱨᱳᱫᱷᱤ ᱫᱚ ᱵᱟᱝᱜᱮ ᱦᱩᱭ ᱫᱟᱲᱮᱭᱟᱜᱼᱟ᱾ ᱠᱟᱨᱚᱱ ᱪᱮᱫᱟᱜ ᱥᱮ ᱱᱩᱭᱟᱜ ᱠᱟᱛᱷᱟ ᱤᱧ ᱟᱸᱡᱚᱢ ᱟᱠᱟᱫᱼᱟ ᱟᱭᱢᱟ ᱟᱭᱢᱟ ᱵᱷᱤᱰᱤᱭᱳ ᱨᱮ, ᱚᱱᱟ ᱦᱤᱥᱟᱹᱵ ᱛᱮᱧ ᱛᱩᱞᱟᱹ ᱡᱚᱠᱷᱟ ᱠᱮᱫᱟ, ᱥᱟᱹᱨᱤᱜᱮ ᱱᱩᱭ ᱫᱚ ᱚᱞᱪᱤᱠᱤ ᱵᱤᱨᱳᱫᱷᱤ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱟᱨ ᱩᱱᱤ ᱚᱞᱪᱤᱠᱤ ᱵᱤᱨᱳᱫᱷᱤ ᱥᱮ ᱠᱷᱨᱤᱥᱴᱟᱱ ᱫᱷᱚᱨᱚᱢ ᱨᱮᱱ ᱠᱟᱱᱟᱢ, ᱚᱱᱟ ᱠᱚ ᱠᱚᱢᱮᱱᱴ ᱠᱟᱣᱫᱮᱭᱟ, ᱚᱱᱟ ᱠᱚ ᱢᱮᱛᱟᱣ ᱠᱟᱣᱫᱮᱭᱟ, ᱚᱞᱪᱤᱠᱤ ᱥᱟᱱᱛᱟᱞ ᱯᱟᱨᱜᱟᱱᱟ ᱨᱮᱱ ᱫᱩᱥᱢᱟᱱ ᱠᱟᱱᱟᱢ, ᱱᱚᱣᱟ ᱠᱚᱠᱚ ᱢᱮᱱ ᱠᱟᱣᱫᱮᱭᱟ᱾ ᱛᱮ ᱞᱮᱠᱟᱛᱮ ᱟᱹᱰᱤ ᱫᱩᱠ ᱮ ᱟᱹᱭᱠᱟᱹᱣ ᱠᱟᱜᱼᱟ, ᱟᱹᱰᱤ ᱠᱚᱥᱴᱚᱭ ᱟᱹᱭᱠᱟᱹᱣ ᱠᱟᱜᱼᱟ᱾ ᱛᱮ ᱞᱮᱠᱟᱛᱮ ᱟᱭᱟᱜ ᱡᱟᱦᱟᱸ ᱢᱚᱱ ᱨᱮᱱᱟᱜ ᱠᱟᱛᱷᱟ ᱯᱨᱚᱠᱟᱥ ᱠᱟᱜᱼᱟᱭ ᱥᱮ ᱞᱟᱹᱭ ᱠᱟᱜᱼᱟ, ᱟᱸᱡᱚᱢ ᱦᱚᱪᱚ ᱠᱟᱜ ᱵᱚᱱᱟᱭ, ᱵᱟᱲᱟᱭ ᱦᱚᱪᱚ ᱠᱟᱜ ᱵᱚᱱᱟᱭ ᱡᱮ ᱟᱭᱟᱜ ᱢᱚᱱ ᱨᱮᱱᱟᱜ ᱫᱩᱠ ᱛᱮᱦᱮᱧ ᱱᱚᱣᱟ ᱵᱷᱤᱰᱤᱭᱳ ᱨᱮᱫᱚ ᱵᱩᱡᱷᱟᱹᱣ ᱧᱟᱢ ᱫᱟᱲᱮᱭᱟᱜᱼᱟ᱾ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱩᱱᱤᱭᱟᱜ ᱡᱟᱦᱟᱸ ᱫᱩᱠ ᱨᱮᱱᱟᱜ ᱠᱟᱛᱷᱟ, ᱚᱱᱟ ᱵᱚᱱ ᱟᱸᱡᱚᱢ ᱯᱟᱹᱦᱤᱞᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱱᱚᱣᱟ ᱥᱚᱢᱟᱡᱽ ᱨᱮᱭᱟᱜ ᱵᱟᱵᱚᱛ ᱵᱷᱤᱰᱤᱭᱳᱧ ᱵᱮᱱᱟᱣᱮᱫ ᱠᱟᱱᱟ᱾ ᱱᱚᱣᱟ ᱫᱚ ᱟᱥᱚᱞ ᱡᱚᱥ ᱥᱮ ᱩᱫᱽᱫᱮᱥ ᱫᱚ ᱱᱚᱣᱟ ᱠᱟᱱᱟ ᱡᱮ ᱚᱠᱟ ᱥᱟᱱᱛᱟᱞ ᱥᱚᱢᱟᱡᱽ ᱨᱮᱱ ᱦᱚᱲ ᱟᱹᱰᱤ ᱡᱟᱞᱮ ᱛᱷᱟᱞᱮ ᱨᱮ ᱢᱮᱱᱟᱜ ᱠᱚᱣᱟ, ᱚᱠᱟ ᱠᱚ ᱨᱚᱰᱚᱡ ᱠᱚᱪᱞᱚᱱ ᱮᱢᱟᱱ ᱟᱹᱪᱩᱜ ᱠᱟᱱᱟ᱾ ᱟᱨ ᱱᱚᱝᱠᱟ ᱞᱮᱠᱟᱛᱮ ᱡᱮᱢᱚᱱ ᱪᱮᱫ ᱞᱮᱠᱟᱛᱮ ᱱᱩᱠᱩ ᱠᱚ ᱡᱟᱜᱽᱨᱩᱠᱚᱜᱼᱟ, ᱮᱵᱷᱮᱱᱚᱜᱼᱟ ᱠᱚ, ᱱᱚᱣᱟ ᱠᱚ ᱱᱤᱭᱟᱹ ᱜᱮ ᱥᱮ ᱱᱚᱣᱟ ᱠᱚ ᱠᱷᱟᱹᱛᱤᱨ ᱜᱮ ᱤᱧ ᱱᱚᱝᱠᱟᱱᱟᱜ ᱥᱚᱢᱟᱡᱽ ᱞᱟᱹᱜᱤᱫ ᱤᱧ ᱵᱷᱤᱰᱤᱭᱳᱧ ᱵᱮᱱᱟᱣᱮᱫ ᱠᱟᱱᱟ᱾ ᱟᱨ ᱚᱠᱟ ᱫᱚ ᱱᱚᱣᱟ ᱪᱮᱱᱮᱞ ᱤᱧ ᱪᱮᱫᱟᱜ ᱤᱧ ᱮᱦᱚᱵ ᱠᱮᱫᱟ, ᱱᱚᱣᱟ ᱦᱚᱸ ᱱᱚᱣᱟ ᱠᱷᱟᱹᱛᱤᱨ ᱤᱧ ᱮᱦᱚᱵ ᱠᱮᱫᱟ ᱡᱮ ᱟᱵᱚ ᱥᱟᱱᱛᱟᱞ ᱦᱚᱯᱚᱱ ᱢᱟᱱᱮ ᱮᱴᱟᱜ ᱮᱴᱟᱜ ᱯᱟᱹᱨᱥᱤ ᱛᱮ ᱚᱱᱠᱟ ᱨᱚᱲ ᱨᱮᱭᱟᱜ ᱩᱱᱟᱹᱜ ᱫᱚ ᱡᱚᱛᱚ ᱦᱚᱲ ᱫᱚ ᱵᱟᱠᱚ ᱵᱟᱰᱟᱭᱟ᱾ ᱡᱮᱭᱥᱮ ᱟᱹᱛᱩ ᱰᱤᱦᱟᱹᱛ ᱨᱮ ᱢᱮᱱᱟᱜ ᱠᱚᱣᱟ, ᱚᱠᱚᱭ ᱫᱚ ᱦᱤᱱᱫᱤ ᱛᱮ ᱨᱚᱲ ᱵᱟᱠᱚ ᱵᱟᱰᱟᱭᱟ᱾ ᱟᱫᱚ ᱚᱱᱟ ᱤᱭᱟᱹ ᱛᱮᱜᱮ ᱤᱧ ᱦᱩᱫᱤᱥ ᱠᱮᱫᱟ ᱡᱮ ᱥᱟᱱᱛᱟᱞᱤ ᱛᱮ ᱡᱮᱢᱚᱱ ᱟᱠᱚᱣᱟᱜ ᱠᱟᱛᱷᱟ ᱠᱚ ᱥᱚᱫᱚᱨ ᱫᱟᱲᱮᱜ᱾ ᱟᱨ ᱱᱚᱰᱮ ᱠᱚ ᱱᱮᱛᱟ ᱢᱚᱱᱛᱨᱤ ᱮᱢᱟᱱ ᱢᱟ ᱥᱟᱱᱛᱟᱞ ᱦᱚᱲ ᱢᱮᱱᱟᱜ ᱠᱚᱣᱟ᱾ ᱟᱨ ᱚᱱᱠᱟ ᱞᱮᱠᱟᱛᱮ ᱥᱟᱱᱛᱟᱞᱤ ᱯᱟᱹᱨᱥᱤ ᱛᱮ ᱟᱭᱟᱜ ᱠᱟᱛᱷᱟ ᱡᱮᱢᱚᱱᱮ ᱫᱚᱦᱚ ᱫᱟᱲᱮᱜ, ᱟᱨ ᱱᱚᱣᱟ ᱪᱮᱱᱮᱞ ᱨᱮ ᱟᱠᱚ ᱠᱚ ᱨᱚᱲ, ᱟᱨ ᱱᱚᱝᱠᱟ ᱞᱮᱠᱟᱛᱮ ᱥᱟᱦᱮᱵ ᱥᱩᱵᱟᱹ ᱥᱮ ᱚᱠᱚᱭ MLA, MP ᱴᱷᱮᱡ ᱦᱚᱸ ᱱᱚᱣᱟ ᱠᱟᱛᱷᱟ ᱥᱚᱫᱚᱨᱚᱜ᱾ ᱱᱚᱣᱟ ᱞᱮᱠᱟᱛᱮ ᱤᱧ ᱫᱚ ᱥᱟᱱᱛᱟᱞᱤ ᱯᱟᱹᱨᱥᱤ ᱛᱮ ᱪᱮᱱᱮᱞ ᱞᱤᱧ ᱪᱟᱞᱟᱣᱮᱫ ᱠᱟᱱᱟ᱾ ᱟᱪᱪᱷᱟ, ᱱᱚᱣᱟ ᱥᱟᱱᱛᱟᱲᱤ ᱯᱟᱹᱨᱥᱤ ᱛᱮ ᱚᱠᱟ ᱪᱮᱱᱮᱞ ᱮᱢ ᱞᱟᱹᱭ ᱠᱮᱫᱟᱢ ᱪᱟᱞᱟᱣ ᱮᱫᱟ, ᱛᱚ ᱥᱟᱱᱛᱟᱞᱤ ᱨᱤᱯᱳᱨᱴᱟᱨ ᱨᱮ ᱚᱠᱚᱭ ᱱᱤᱛᱚᱜ ᱧᱮᱞ ᱞᱮᱠᱷᱟᱱ ᱵᱟᱹᱵᱩᱫᱷᱚᱱ ᱴᱩᱰᱩ ᱠᱚ ᱡᱮᱞ ᱨᱮ ᱢᱮᱱᱟᱭ ᱠᱟᱫᱮᱭᱟ᱾ ᱛᱚ ᱱᱚᱝᱠᱟᱱᱟᱜ ᱟᱨ ᱥᱚᱢᱟᱡᱽ ᱯᱟᱹᱨᱥᱤ ᱛᱮ ᱵᱷᱤᱰᱤᱭᱳᱢ ᱵᱮᱱᱟᱣ ᱮᱫᱟ ᱟᱨ ᱟᱢ ᱱᱚᱣᱟ ᱩᱱᱠᱩ ᱡᱮᱞ ᱠᱟᱫᱮ ᱵᱟᱵᱚᱫ ᱨᱮ ᱟᱢ ᱡᱟᱦᱟᱸ ᱱᱚᱝᱠᱟᱱ ᱵᱚᱛᱚᱨ ᱵᱟᱢ ᱵᱩᱡᱷᱟᱹᱣ ᱮᱫᱟ ᱡᱮ ᱤᱧ ᱦᱚᱸ ᱯᱟᱥᱮ ᱨᱮ ᱦᱤᱡᱩᱜ ᱠᱟᱱ ᱫᱤᱱ ᱨᱮ ᱚᱱᱠᱟᱱᱟᱜ ᱡᱮᱞ ᱨᱤᱧ ᱯᱟᱲᱟᱜᱼᱟ? ᱵᱚᱞᱮ ᱤᱧ ᱫᱚ ᱵᱟᱹᱧ ᱵᱚᱛᱚᱨᱚᱜ ᱠᱟᱱᱟ᱾ ᱟᱨ ᱵᱚᱛᱚᱨ ᱫᱚ ᱪᱮᱫ ᱞᱟᱹᱜᱤᱫ ᱤᱧ ᱵᱚᱛᱚᱨᱚᱜᱼᱟ? ᱡᱩᱫᱤ ᱟᱢᱮᱢ ᱵᱚᱛᱚᱨᱚᱜ ᱠᱷᱟᱡ, ᱟᱢ ᱪᱮᱫ ᱜᱮ ᱵᱟᱢ ᱠᱟᱹᱢᱤ ᱫᱟᱲᱮᱭᱟᱜᱼᱟ᱾ ᱡᱟᱦᱟᱱᱟᱜ ᱜᱮ ᱵᱟᱢ ᱠᱟᱹᱢᱤ ᱫᱟᱲᱮᱭᱟᱜᱼᱟ ᱮᱱᱛᱮ᱾ ᱟᱫᱚ ᱚᱱᱟ ᱤᱭᱟᱹᱛᱮ ᱡᱟᱦᱟᱱᱟᱜ ᱦᱩᱭᱩᱜᱼᱟ ᱛᱚ ᱦᱩᱭᱩᱜᱼᱟ᱾ ᱵᱚᱛᱚᱨ ᱫᱚ ᱤᱧ ᱫᱚ ᱵᱟᱹᱧ ᱵᱚᱛᱚᱨᱚᱜ ᱠᱟᱱᱟ᱾ ᱟᱨ ᱵᱟᱹᱧ ᱵᱚᱛᱚᱨᱚᱜᱼᱟ ᱦᱤᱡᱩᱜ ᱠᱟᱱ ᱫᱤᱱ ᱨᱮᱦᱚᱸ᱾ ᱟᱨ ᱚᱠᱟ ᱵᱟᱹᱵᱩ ᱴᱩᱰᱩ ᱵᱟᱵᱚᱛ ᱮᱢ ᱠᱩᱞᱤ ᱠᱤᱫᱤᱧ, ᱵᱟᱹᱵᱩ ᱴᱩᱰᱩ ᱵᱟᱵᱚᱛ ᱫᱚ ᱤᱧ ᱟᱹᱰᱤ ᱱᱚᱝᱠᱟᱧ ᱛᱩᱱᱠᱷᱤ ᱛᱚᱞᱟᱥ ᱠᱮᱫᱟ᱾ ᱟᱨ ᱤᱧ ᱨᱮᱱ ᱦᱚᱲ ᱦᱚᱸ ᱟᱭᱢᱟ ᱢᱮᱱᱟᱜ ᱠᱚᱣᱟ᱾ ᱟᱨ ᱱᱩᱠᱩ ᱠᱚ ᱦᱚᱛᱮ ᱛᱮ ᱤᱧ ᱵᱟᱰᱟᱭ ᱠᱮᱫᱟᱧ᱾ ᱯᱷᱳᱱ ᱠᱟᱛᱮ ᱤᱧ ᱠᱩᱞᱤ ᱠᱮᱫ ᱠᱚᱣᱟ, ᱮᱢᱟᱱ ᱞᱮᱠᱟᱛᱮ᱾ ᱟᱨ ᱱᱚᱝᱠᱟ ᱜᱮ ᱤᱧ ᱵᱩᱡᱷᱟᱹᱣ ᱠᱮᱫᱟ, ᱚᱠᱚᱭ ᱵᱟᱹᱵᱩ ᱴᱩᱰᱩ ᱠᱟᱱᱟᱭ, ᱱᱩᱭ ᱫᱚ ᱵᱚᱞᱮ ᱱᱚᱝᱠᱟᱱᱟᱜ ᱤᱭᱟᱹ ᱨᱮᱠᱚ ᱯᱷᱟᱸᱥᱟᱣ ᱠᱟᱫᱮᱭᱟ᱾ ᱢᱮᱱᱠᱷᱟᱱ ᱱᱚᱣᱟ ᱚᱠᱟ ᱠᱚ ᱟᱨᱳᱯ ᱠᱚ ᱞᱟᱜᱟᱣ ᱠᱟᱫᱟ ᱩᱱᱤ ᱪᱮᱛᱟᱱ ᱨᱮ, ᱱᱚᱣᱟ ᱫᱚ ᱢᱤᱫᱴᱮᱡ ᱡᱷᱩᱴᱟ ᱟᱨᱳᱯ ᱠᱟᱱᱟ᱾ ᱟᱨ ᱱᱚᱣᱟ ᱫᱚ ᱱᱚᱝᱠᱟᱱ ᱠᱚ ᱦᱚᱲ ᱠᱚ ᱟᱨᱳᱯ ᱠᱚ ᱞᱟᱜᱟᱣ ᱠᱟᱫᱮᱭᱟ, ᱚᱠᱚᱭ ᱫᱚ ᱫᱟᱞᱟᱞ ᱠᱤᱥᱤᱢ ᱨᱮᱱ ᱠᱟᱱᱟ ᱠᱚ᱾ ᱟᱨ ᱫᱟᱞᱟᱞ ᱫᱚ ᱤᱧ ᱱᱚᱣᱟ ᱤᱭᱟᱹᱛᱮᱧ ᱢᱮᱱᱮᱫ ᱠᱟᱱᱟ ᱡᱮ ᱱᱩᱠᱩ ᱠᱚ ᱦᱚᱲ ᱫᱚ ᱱᱩᱭ ᱠᱚ ᱫᱟᱵᱟᱣ ᱜᱮᱭᱟ᱾ ᱵᱚᱞᱮ ᱱᱩᱭ ᱟᱹᱰᱤ ᱢᱚᱡᱽ ᱢᱚᱡᱽ ᱵᱷᱤᱰᱤᱭᱳᱭ ᱟᱹᱜᱩᱭᱮᱫ ᱠᱟᱱᱟ ᱟᱨ ᱯᱮ ᱧᱮᱞᱮᱫ ᱠᱟᱱ ᱜᱮᱭᱟ᱾ ᱟᱢ ᱦᱚᱸᱢ ᱧᱮᱞᱮᱫ ᱠᱟᱱ ᱜᱮᱭᱟ, ᱚᱠᱟ ᱫᱚ ᱠᱷᱟᱫᱟᱱ ᱠᱨᱮᱥᱟᱨ ᱡᱩᱢᱤ ᱡᱟᱭᱜᱟ ᱵᱟᱵᱚᱛ ᱟᱹᱰᱤ ᱟᱭᱢᱟ ᱱᱚᱝᱠᱟᱱᱟᱜ ᱵᱷᱤᱰᱤᱭᱳᱭ ᱵᱮᱱᱟᱣ ᱟᱠᱟᱫᱟ᱾ ᱟᱨ ᱚᱠᱚᱭ ᱠᱚ ᱫᱟᱞᱟᱞ ᱠᱤᱥᱤᱢ ᱨᱮᱱ ᱦᱚᱲ ᱠᱟᱱᱟ, ᱱᱩᱠᱩ ᱫᱚ ᱟᱠᱚᱣᱟᱜ ᱢᱚᱱᱮ ᱞᱮᱠᱟ, ᱟᱠᱚᱣᱟᱜ ᱞᱮᱠᱟ ᱵᱟᱠᱚ ᱠᱟᱹᱢᱤ ᱫᱟᱲᱮᱭᱟᱜ ᱠᱟᱱᱟ᱾ ᱪᱮᱫᱟᱜ ᱡᱮ ᱚᱠᱟᱨᱮ ᱱᱚᱝᱠᱟᱱᱟᱜ ᱠᱚ ᱠᱷᱟᱫᱟᱱ ᱠᱚ ᱵᱮᱱᱟᱣ ᱮᱫᱟ, ᱠᱨᱮᱥᱟᱨ ᱠᱚ ᱵᱮᱱᱟᱣ ᱮᱫᱟ, ᱢᱮᱱᱠᱷᱟᱱ ᱚᱱᱟ ᱠᱚ ᱡᱟᱭᱜᱟ ᱨᱮ ᱪᱟᱞᱟᱣ ᱠᱟᱛᱮ ᱥᱮ ᱠᱚ ᱦᱚᱦᱚᱣᱟᱭ ᱠᱟᱱᱟ ᱟᱨ ᱩᱱᱠᱩ ᱟᱠᱚᱣᱟᱜ ᱠᱟᱛᱷᱟ ᱠᱚ ᱞᱟᱹᱭ ᱥᱚᱫᱚᱨ ᱮᱫᱟ᱾ ᱟᱨ ᱚᱱᱠᱟ ᱞᱮᱠᱟᱛᱮ ᱫᱤᱥᱚᱢ ᱫᱩᱱᱤᱭᱟᱹ ᱨᱮ ᱚᱱᱟ ᱵᱷᱤᱰᱤᱭᱳ ᱨᱮᱠᱚ ᱨᱚᱲᱮᱫ ᱠᱟᱱ, ᱚᱠᱟ ᱚᱱᱟ ᱯᱟᱥᱱᱟᱜ ᱠᱟᱱᱟ ᱟᱨ ᱱᱚᱝᱠᱟ ᱞᱮᱠᱟᱛᱮ ᱦᱚᱲ ᱠᱚ ᱡᱟᱜᱽᱨᱩᱠᱚᱜ ᱠᱟᱱᱟ᱾ ᱢᱮᱱᱠᱷᱟᱱ ᱱᱩᱠᱩ ᱫᱟᱞᱟᱞ ᱠᱤᱥᱤᱢ ᱨᱮᱱ ᱦᱚᱲ ᱫᱚᱠᱚ ᱵᱚᱛᱚᱨᱚᱜ ᱠᱟᱱᱟ, "ᱟᱨᱮ ᱵᱟᱯ ᱨᱮ, ᱱᱚᱝᱠᱟ ᱦᱟᱱᱠᱟ ᱱᱩᱱᱟᱹᱜ ᱦᱚᱲ ᱠᱚ ᱚᱸᱰᱮ ᱠᱚ ᱵᱤᱨᱩᱫᱷᱮᱫ ᱠᱟᱱᱟ, ᱟᱭᱢᱟ ᱦᱚᱲ ᱪᱟᱞᱟᱣ ᱠᱟᱛᱮ", ᱟᱨ ᱱᱚᱝᱠᱟ ᱞᱮᱠᱟᱛᱮ ᱚᱠᱟ ᱩᱱᱠᱩᱣᱟᱜ ᱢᱟᱱᱢᱟᱱᱤ ᱵᱟᱝ ᱪᱟᱞᱟᱜ ᱠᱟᱱᱟ᱾ ᱟᱫᱚ ᱱᱚᱣᱟ ᱤᱭᱟᱹ ᱛᱮᱜᱮ ᱩᱱᱤ ᱡᱮᱢᱚᱱ ᱱᱚᱝᱠᱟᱱᱟᱜ ᱵᱷᱤᱰᱤᱭᱳ ᱵᱟᱭ ᱩᱫᱩᱜ ᱫᱟᱲᱮᱭᱟᱜ, ᱟᱨ ᱚᱱᱟ ᱞᱮᱠᱟᱨᱮ ᱩᱱᱤ ᱠᱚ ᱫᱟᱵᱟᱣ ᱫᱮᱭᱟ, ᱟᱨ ᱫᱟᱵᱟᱣ ᱠᱟᱛᱮ ᱩᱱᱤ ᱥᱟᱶᱛᱮ ᱟᱨᱦᱚᱸ ᱮᱴᱟᱜ ᱦᱚᱲ ᱦᱚᱸᱠᱚ ᱵᱚᱛᱚᱨ ᱦᱚᱪᱚ ᱠᱚ ᱞᱟᱹᱜᱤᱫ, ᱟᱨ ᱱᱚᱝᱠᱟ ᱞᱮᱠᱟᱛᱮ ᱡᱷᱩᱴᱟ ᱟᱨᱳᱯ ᱞᱟᱜᱟᱣ ᱠᱟᱛᱮ ᱡᱷᱩᱴᱟ ᱠᱮᱥ ᱠᱚ ᱞᱟᱜᱟᱣ ᱠᱟᱫᱮᱭᱟ᱾ ᱢᱮᱱᱠᱷᱟᱱ ᱵᱟᱹᱵᱩ ᱴᱩᱰᱩ ᱟᱵᱚ ᱠᱚ ᱥᱟᱢᱟᱝ ᱨᱮ ᱟᱹᱰᱤ ᱩᱥᱟᱹᱨᱟ ᱜᱮ ᱦᱤᱡᱩᱜᱼᱟ, ᱟᱨ ᱦᱮᱡ ᱠᱟᱛᱮ ᱟᱨᱦᱚᱸ ᱱᱚᱝᱠᱟ ᱜᱮ ᱟᱵᱚᱭ ᱡᱟᱜᱽᱨᱩᱠ ᱵᱚᱱᱟ ᱥᱮ ᱱᱚᱝᱠᱟᱱᱟᱜ ᱵᱷᱤᱰᱤᱭᱳ ᱟᱨᱦᱚᱸᱭ ᱵᱮᱱᱟᱣᱟ᱾ ᱦᱚᱸᱜᱼᱚ ᱱᱚᱣᱟ ᱜᱮ ᱤᱧᱟᱹᱜ ᱢᱮᱱ ᱡᱚᱝ ᱠᱟᱛᱷᱟ ᱫᱚ᱾ ᱟᱪᱪᱷᱟ, ᱱᱤᱛᱚᱜ ᱟᱹᱰᱤ ᱢᱚᱡᱽ ᱚᱱᱟ ᱠᱟᱛᱷᱟᱢ ᱞᱟᱹᱭ ᱠᱮᱫᱟ᱾ ᱱᱤᱛᱚᱜ ᱡᱟᱦᱟᱸᱢ ᱧᱮᱞ ᱠᱟᱫ ᱥᱟᱱᱛᱟᱞ ᱯᱟᱨᱜᱟᱱᱟ ᱨᱮ ᱟᱹᱰᱤ ᱜᱟᱱ ᱚᱞᱪᱤᱠᱤ ᱵᱟᱵᱚᱫ ᱨᱮ ᱛᱚᱨᱠ ᱵᱤᱛᱚᱨᱠ ᱪᱟᱞᱟᱜ ᱠᱟᱱᱟ᱾ ᱛᱚ ᱟᱢ ᱨᱮ ᱱᱚᱣᱟ ᱪᱮᱫ ᱢᱮᱱ ᱡᱚᱝ ᱥᱟᱱᱟᱭᱮᱫ ᱢᱮᱭᱟ ᱱᱚᱣᱟ ᱚᱞᱪᱤᱠᱤ ᱞᱟᱹᱭᱛᱮ? ᱚᱞᱪᱤᱠᱤ ᱵᱟᱵᱚᱫ ᱨᱮᱫᱚ ᱤᱧ ᱱᱚᱣᱟ ᱜᱤᱧ ᱞᱟᱹᱭ ᱥᱚᱫᱚᱨᱟ ᱡᱮ ᱦᱚᱸᱜᱼᱚᱭ ᱡᱮ ᱱᱚᱣᱟ ᱞᱤᱯᱤ ᱪᱤᱠᱤ ᱨᱮ ᱟᱹᱰᱤ ᱟᱭᱢᱟ ᱦᱚᱲ ᱡᱷᱚᱜᱽᱲᱟ, ᱞᱟᱹᱲᱦᱟᱹᱭ ᱱᱚᱝᱠᱟᱱᱟᱜ ᱡᱟᱱᱟᱢ ᱠᱟᱱᱟ᱾ ᱢᱮᱱᱠᱷᱟᱱ ᱱᱚᱣᱟ ᱠᱚ ᱡᱤᱱᱤᱥ ᱫᱚ ᱢᱤᱫ ᱟᱹᱰᱤ ᱵᱮᱠᱟᱨ ᱡᱤᱱᱤᱥ ᱠᱟᱱᱟ᱾ ᱪᱮᱫᱟᱜ ᱡᱮ ᱱᱚᱣᱟ ᱚᱠᱚᱭ ᱪᱤᱠᱟᱹᱭᱮᱫᱟ, ᱚᱠᱚᱭ ᱱᱚᱝᱠᱟ ᱦᱚᱪᱚᱭᱮᱫ ᱠᱚᱣᱟ, ᱱᱚᱣᱟ ᱠᱚᱦᱚᱸ ᱦᱩᱫᱤᱥ ᱜᱟᱱᱰᱚᱱ ᱥᱮ ᱱᱩᱠᱩ ᱦᱚᱸ ᱧᱮᱞ ᱛᱚᱫᱟᱨᱚᱛ ᱠᱚ ᱦᱩᱭᱩᱜᱼᱟ᱾ ᱵᱚᱞᱮ ᱱᱚᱰᱮ ᱥᱟᱱᱛᱟᱞ ᱥᱟᱱᱛᱟᱞ ᱛᱟᱞᱟᱨᱮ ᱱᱚᱣᱟ ᱢᱤᱫᱴᱮᱡ ᱞᱟᱹᱲᱦᱟᱹᱭ ᱛᱟᱯᱟᱢ ᱠᱚ ᱥᱤᱨᱡᱟᱹᱣ ᱟᱠᱟᱫᱟ᱾ ᱢᱮᱱᱠᱷᱟᱱ ᱱᱚᱰᱮ ᱡᱟᱜᱟ ᱡᱚᱢᱤ ᱚᱠᱟ ᱵᱟᱧᱪᱟᱣ ᱦᱩᱭᱩᱜᱼᱟ ᱥᱮ ᱡᱟᱜᱟ ᱡᱚᱢᱤ ᱯᱚᱨ ᱡᱟᱹᱛ ᱮᱢᱟᱱ ᱡᱟᱹᱛ ᱠᱚ ᱱᱚᱰᱮ ᱠᱚ ᱵᱚᱞᱚᱜ ᱠᱟᱱᱟ, ᱚᱠᱟ ᱫᱚ ᱚᱵᱮᱫ ᱛᱟᱹᱨᱤᱠᱟᱛᱮ, ᱚᱠᱟ ᱫᱚ ᱵᱮᱼᱟᱹᱱ ᱞᱮᱠᱟᱛᱮ᱾ ᱪᱮᱫᱟᱜ ᱡᱮ ᱱᱚᱰᱮ ᱥᱟᱱᱛᱟᱞ ᱯᱟᱨᱜᱟᱱᱟ ᱨᱮᱭᱟᱜ ᱚᱠᱟ SPT act ᱠᱟᱹᱱᱩᱱ ᱠᱟᱱᱟ, ᱱᱚᱣᱟ ᱦᱚᱛᱮ ᱛᱮ ᱥᱟᱱᱛᱟᱞᱟᱜ ᱡᱟᱜᱟ ᱫᱚ ᱟᱢ ᱵᱟᱢ ᱠᱤᱨᱤᱧ ᱫᱟᱲᱮᱭᱟᱜᱼᱟ᱾ ᱟᱨ ᱱᱚᱝᱠᱟ ᱞᱮᱠᱟᱛᱮ ᱮᱴᱟᱜ ᱡᱟᱹᱛ ᱠᱚ ᱵᱚᱞᱚᱜ ᱠᱟᱱᱟ, ᱢᱮᱱᱠᱷᱟᱱ ᱱᱚᱣᱟ ᱫᱟᱵᱟᱣ ᱞᱟᱹᱜᱤᱫ, ᱱᱚᱣᱟ ᱤᱭᱟᱹ ᱞᱟᱹᱜᱤᱫ ᱫᱚ ᱱᱩᱠᱩ ᱚᱠᱚᱭ ᱚᱞᱪᱤᱠᱤ ᱵᱤᱨᱳᱫᱷᱤ ᱠᱟᱱᱟ ᱠᱚ ᱥᱮ ᱚᱞᱪᱤᱠᱤ ᱥᱟᱯᱳᱨᱴᱟᱨ ᱠᱟᱱᱟ ᱠᱚ, ᱤᱧᱟᱹᱜ ᱧᱮᱞ ᱞᱮᱠᱟᱛᱮ ᱵᱚᱞᱮ ᱱᱚᱣᱟ ᱠᱚ ᱵᱤᱥᱚᱭ ᱨᱮ ᱵᱟᱠᱚ ᱨᱚᱲᱮᱫ ᱠᱟᱱᱟ᱾ ᱠᱷᱟᱹᱞᱤ ᱞᱤᱯᱤ ᱪᱤᱠᱤ ᱨᱮ ᱱᱚᱝᱠᱟ ᱢᱮᱱᱟᱜ ᱠᱚ, ᱱᱚᱝᱠᱟ ᱤᱧ ᱟᱴᱠᱟᱨᱮᱫ ᱠᱟᱱᱟ᱾ ᱟᱨ ᱱᱚᱣᱟ ᱜᱮ ᱵᱚᱞᱮ ᱦᱚᱲ ᱫᱚ ᱚᱠᱚᱭ ᱩᱞᱡᱷᱟᱹᱣ ᱠᱟᱠᱚ ᱠᱟᱱᱟ ᱠᱚ᱾ ᱞᱤᱯᱤ ᱨᱮ, ᱫᱷᱚᱨᱚᱢ ᱨᱮ, ᱮᱢᱟᱱ ᱨᱮ, ᱟᱨ ᱱᱚᱝᱠᱟ ᱞᱮᱠᱟᱨᱮ ᱱᱩᱠᱩ ᱚᱠᱚᱭ ᱠᱚ ᱪᱤᱠᱟ ᱦᱚᱪᱚᱭᱮᱫ ᱠᱚ, ᱩᱱᱠᱩ ᱠᱚ ᱥᱟᱱᱛᱟᱞ ᱥᱟᱱᱛᱟᱞ ᱠᱚ ᱞᱟᱹᱲᱦᱟᱹᱭ ᱦᱚᱪᱚᱭᱮᱫ ᱠᱚᱣᱟ᱾ ᱟᱨ ᱱᱟᱛᱮ ᱟᱠᱚ ᱪᱮᱫ ᱞᱮᱠᱟᱛᱮ ᱞᱟᱵᱷ ᱠᱚ ᱩᱴᱷᱟᱹᱣᱟ, ᱪᱮᱫ ᱞᱮᱠᱟᱛᱮ ᱱᱚᱰᱮ ᱨᱟᱡᱽ ᱯᱟᱴᱚᱜ ᱠᱚ, ᱱᱚᱣᱟ ᱜᱮᱠᱚ ᱪᱤᱠᱟᱭᱮᱫ ᱠᱟᱱᱟ᱾ ᱢᱮᱱᱠᱷᱟᱱ ᱱᱚᱣᱟ ᱠᱷᱚᱡ ᱞᱟᱦᱟ ᱨᱮᱫᱚ ᱟᱢᱟᱜ ᱡᱟᱜᱟ ᱡᱩᱢᱤ ᱵᱟᱧᱪᱟᱣ ᱫᱚ ᱡᱟᱹᱨᱩᱲ ᱠᱟᱱᱟ᱾ ᱞᱤᱯᱤ ᱪᱤᱠᱤ ᱢᱟ ᱢᱮᱱᱟᱜ ᱜᱮ ᱛᱟᱭᱚᱢ ᱨᱮ, ᱢᱮᱱᱠᱷᱟᱱ ᱟᱢᱟᱜ ᱡᱟᱜᱟ ᱜᱮ ᱵᱟᱧᱪᱟᱣ ᱵᱟᱝ ᱛᱟᱦᱮᱱ ᱠᱷᱟᱡ, ᱟᱢᱟᱜ ᱞᱤᱯᱤ ᱚᱠᱟᱨᱮᱢ ᱟᱠᱟᱭᱟ ᱥᱮ ᱚᱠᱟᱨᱮᱢ ᱛᱚᱞ ᱠᱟᱜᱼᱟ ᱥᱮ ᱚᱠᱟ ᱴᱷᱮᱡ ᱮᱢ ᱧᱮᱞ ᱦᱚᱪᱚᱭᱟ? ᱞᱟᱦᱟᱨᱮ ᱚᱱᱟ ᱤᱭᱟᱹᱛᱮ ᱡᱟᱜᱟ ᱵᱟᱧᱪᱟᱣ ᱡᱟᱹᱨᱩᱲ ᱠᱟᱱᱟ, ᱤᱱᱟᱹ ᱠᱟᱛᱮ ᱜᱮ ᱞᱤᱯᱤ ᱪᱤᱠᱤ᱾ ᱟᱨ ᱱᱚᱜᱼᱚᱭ ᱚᱠᱟ ᱤᱧᱟᱹᱜ ᱵᱷᱤᱰᱤᱭᱳ ᱨᱮᱦᱚᱸ ᱟᱹᱰᱤ ᱟᱭᱢᱟ ᱨᱚᱠᱚᱢ ᱠᱚ ᱚᱞᱮᱫ ᱠᱟᱱᱟ, ᱡᱮ ᱚᱞᱪᱤᱠᱤ ᱵᱤᱨᱳᱫᱷᱤ ᱠᱟᱱᱟᱢ, ᱱᱚᱣᱟ ᱦᱚᱸᱠᱚ ᱢᱮᱱᱫᱟ᱾ ᱥᱟᱶᱛᱮ ᱱᱚᱣᱟ ᱦᱚᱸᱠᱚ ᱢᱤᱛᱟᱹᱧ ᱠᱟᱱᱟ, ᱟᱢ ᱫᱚᱢ ᱠᱷᱨᱤᱥᱴᱟᱱ ᱠᱟᱱᱟ, ᱠᱷᱨᱤᱥᱴᱟᱱ ᱨᱤᱯᱳᱨᱴᱟᱨ, ᱱᱚᱝᱠᱟ ᱦᱚᱸᱠᱚ ᱤᱧᱟᱹᱜ ᱪᱮᱱᱮᱞ ᱨᱮᱠᱚ ᱠᱚᱢᱮᱱᱴ ᱟᱠᱟᱫ᱾ ᱢᱮᱱᱠᱷᱟᱱ ᱚᱠᱟ ᱟᱥᱚᱞᱟᱜ ᱠᱟᱱᱟ, ᱚᱠᱟ ᱡᱟᱜᱟ ᱡᱩᱢᱤ ᱵᱤᱥᱚᱭ ᱛᱮ, ᱱᱚᱣᱟ ᱠᱚ ᱵᱟᱵᱚᱛ ᱨᱮᱫᱚ ᱱᱩᱠᱩ ᱠᱚ ᱚᱠᱚᱭ ᱠᱚ ᱦᱚᱲ ᱠᱟᱱᱟ ᱠᱚ, ᱱᱚᱣᱟ ᱫᱚ ᱦᱟᱸᱜ ᱵᱟᱠᱚ ᱠᱚᱢᱮᱱᱴ ᱫᱟ᱾ ᱱᱩᱠᱩ ᱫᱚ ᱦᱟᱨ ᱡᱟᱜᱟ ᱨᱮ, ᱡᱚᱛᱚ ᱡᱟᱜᱟ ᱨᱮ ᱱᱚᱣᱟ ᱚᱞᱪᱤᱠᱤ ᱫᱮᱣᱱᱟᱜᱽᱨᱤ, ᱚᱞᱪᱤᱠᱤ ᱫᱮᱣᱱᱟᱜᱽᱨᱤ, ᱱᱚᱣᱟ ᱜᱮᱠᱚ ᱧᱮᱞ ᱧᱟᱢᱮᱫ ᱠᱟᱱᱟ᱾ ᱟᱫᱚ ᱦᱚᱸᱜᱼᱚᱭ ᱱᱚᱝᱠᱟ ᱤᱭᱟᱹᱜ ᱠᱟᱱᱟ᱾ ᱟᱨ ᱢᱮᱱᱠᱷᱟᱱ ᱱᱚᱣᱟ ᱪᱮᱫ ᱞᱮᱠᱟᱛᱮ ᱵᱚᱞᱮ ᱟᱵᱚ ᱢᱤᱫ ᱪᱷᱟᱛᱟᱨ ᱩᱢᱩᱞ ᱨᱮ, ᱢᱤᱫ ᱨᱟᱱᱟ ᱡᱚᱴ ᱨᱮ ᱦᱤᱡᱩᱜ ᱡᱟᱹᱨᱩᱲ ᱠᱟᱱᱟ᱾ ᱱᱚᱣᱟ ᱨᱮᱭᱟᱜ ᱟᱥᱚᱞ ᱠᱟᱛᱷᱟ ᱫᱚ ᱵᱚᱞᱮ ᱱᱚᱣᱟ ᱪᱤᱠᱟ ᱡᱟᱹᱨᱩᱲ ᱠᱟᱱᱟ᱾ ᱵᱚᱞᱮ ᱡᱮᱢᱚᱱ ᱫᱮᱱᱮ ᱵᱟᱱᱟᱨ ᱨᱮᱱ ᱦᱚᱲ ᱢᱤᱫ ᱪᱷᱟᱛᱟᱨ ᱩᱢᱩᱞ ᱨᱮ ᱦᱤᱡᱩᱜ ᱦᱩᱭᱩᱜᱼᱟ, ᱢᱤᱫ ᱨᱟᱱᱟ ᱡᱚᱴ ᱦᱩᱭᱩᱜᱼᱟ᱾ ᱢᱮᱱᱠᱷᱟᱱ ᱚᱠᱟ ᱦᱟᱱᱛᱮ ᱠᱷᱚᱡ ᱚᱠᱟ ᱵᱷᱤᱰᱤᱭᱳ ᱠᱚ ᱵᱮᱱᱟᱣ ᱮᱫᱟ, ᱚᱞᱪᱤᱠᱤ ᱥᱟᱯᱳᱨᱴᱟᱨ ᱦᱚᱲ, ᱚᱞᱪᱤᱠᱤ ᱪᱮᱫᱟᱜ ᱵᱟᱢ ᱥᱟᱯᱳᱨᱴ ᱫᱟ, ᱪᱮᱫ ᱞᱟᱹᱜᱤᱫ ᱵᱟᱢ ᱥᱟᱯᱳᱨᱴ ᱫᱟ, ᱟᱨ ᱱᱚᱛᱮ ᱠᱷᱚᱡ ᱦᱚᱸᱠᱚ ᱵᱤᱨᱳᱫᱷ ᱫᱟ᱾ ᱢᱮᱱᱠᱷᱟᱱ ᱫᱮᱱᱮ ᱵᱟᱱᱟᱨ ᱨᱮᱱ ᱦᱚᱲ ᱫᱩᱲᱩᱵ ᱯᱟᱱᱛᱮ ᱠᱟᱛᱮ ᱜᱟᱞᱢᱟᱨᱟᱣ ᱡᱟᱹᱨᱩᱲ ᱠᱟᱱᱟ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱟᱨ ᱯᱮ ᱵᱟᱲᱟᱭ ᱠᱮᱫᱟ, ᱵᱩᱡᱷᱟᱹᱣ ᱠᱮᱫᱟ ᱯᱮ ᱡᱮ ᱵᱚᱞᱮ ᱟᱵᱚᱨᱮᱱ ᱵᱟᱵᱩᱫᱷᱟᱱ ᱴᱩᱰᱩ, ᱡᱟᱦᱟᱸᱭ ᱫᱚ SP news ᱯᱟᱠᱩᱲ ᱨᱮᱱ ᱪᱮᱱᱮᱞ ᱨᱮᱱ ᱳᱱᱟᱨ ᱠᱟᱱᱟᱭ, ᱴᱷᱤᱠ ᱜᱮᱭᱟ᱾ ᱛᱚ ᱟᱞᱚᱯᱮ ᱦᱩᱫᱤᱥᱚᱜᱼᱟ ᱱᱩᱭ ᱫᱚ ᱮᱴᱟᱜ ᱫᱷᱚᱨᱚᱢ ᱨᱮᱱ ᱠᱟᱱᱟᱭ ᱥᱮ ᱚᱞᱪᱤᱠᱤ ᱵᱤᱨᱳᱫᱷᱤ ᱠᱟᱱᱟᱭ ᱥᱮ ᱠᱷᱨᱤᱥᱴᱟᱱ ᱠᱟᱱᱟᱭ, ᱤᱥᱟᱹᱭ ᱠᱟᱱᱟᱭ, ᱱᱚᱝᱠᱟ ᱫᱚ ᱟᱞᱚᱯᱮ ᱦᱩᱫᱤᱥᱚᱜ ᱛᱟᱵᱚᱱᱟ᱾ ᱠᱟᱨᱚᱱ ᱪᱮᱫᱟᱜ ᱥᱮ ᱱᱩᱭ ᱫᱚ ᱟᱹᱰᱤ ᱡᱚᱛᱷᱟᱛ ᱡᱚᱛᱷᱟᱛ ᱤᱱᱴᱟᱨᱵᱷᱤᱭᱩ ᱦᱟᱛ ᱠᱟᱜ ᱛᱟᱠᱚᱣᱟ ᱟᱨ ᱟᱹᱰᱤ ᱡᱚᱛᱷᱟᱛ ᱡᱚᱛᱷᱟᱛ ᱮ ᱯᱨᱚᱥᱱᱚ ᱟᱠᱟᱫ ᱠᱚᱣᱟ ᱟᱨ ᱠᱩᱠᱞᱤ ᱟᱠᱟᱫ ᱠᱚᱣᱟ᱾ ᱡᱩᱫᱤ ᱵᱟᱝ ᱯᱮ ᱯᱟᱹᱛᱭᱟᱹᱜᱼᱟ, ᱤᱧ ᱠᱚᱢᱮᱱᱴ ᱟᱹᱧ ᱯᱮ, ᱤᱧ ᱩᱫᱩᱜ ᱟᱯᱮᱭᱟ ᱥᱮᱧ ᱫᱮᱠᱷᱟᱣ ᱫᱟᱲᱮᱭᱟᱯᱮᱭᱟ᱾ ᱱᱤᱱᱟᱹᱜ ᱜᱟᱱ ᱤᱧ ᱢᱚᱱ ᱵᱷᱤᱛᱨᱤ ᱠᱷᱚᱱ ᱤᱧ ᱢᱮᱱ ᱫᱟᱲᱮᱭᱟᱜ ᱠᱟᱱᱟ, ᱱᱩᱭ ᱫᱚ ᱚᱞᱪᱤᱠᱤ ᱵᱤᱨᱳᱫᱷᱤ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱤᱧᱟᱹᱜ ᱠᱮᱦᱱᱟ ᱫᱚ ᱱᱚᱣᱟ ᱠᱟᱱᱟ᱾ ᱠᱟᱨᱚᱱ ᱪᱮᱫᱟᱜ ᱦᱚᱲ ᱫᱚ ᱠᱟᱛᱷᱟ ᱵᱟᱛᱨᱟ ᱨᱮᱜᱮ ᱠᱚ ᱵᱩᱡᱷᱟᱹᱜᱼᱟ, ᱚᱠᱚᱭᱴᱟᱜ ᱚᱠᱟᱴᱟᱜ ᱫᱷᱚᱨᱚᱢ ᱥᱮ ᱚᱠᱟᱴᱟᱜ ᱮ ᱵᱤᱨᱳᱫᱷᱮᱫ ᱠᱟᱱᱟ, ᱠᱟᱛᱷᱟ ᱵᱟᱛᱨᱟ ᱨᱮᱜᱮ ᱠᱚ ᱵᱩᱡᱷᱟᱹᱜᱼᱟ᱾ ᱛᱚ ᱚᱱᱟᱜᱤᱧ ᱨᱤᱠᱩᱭᱮᱥᱴ ᱮᱫ ᱯᱮᱭᱟ ᱜᱟᱛᱮ ᱠᱚ, ᱡᱮ ᱵᱚᱞᱮ ᱵᱟᱵᱩᱫᱷᱚᱱ ᱴᱩᱰᱩ ᱡᱟᱦᱟᱸ ᱛᱤᱱᱟᱹᱜ ᱜᱮ ᱱᱤᱭᱩᱡᱽ ᱮ ᱠᱚᱵᱷᱟᱨ ᱠᱟᱜᱼᱟ, ᱛᱚ ᱚᱱᱟ ᱱᱤᱭᱩᱡᱽ ᱪᱮᱛᱟᱱ ᱨᱮ ᱤᱧᱟᱹᱜ ᱱᱮᱦᱚᱨ ᱛᱟᱦᱮᱱ ᱠᱟᱱᱟ ᱡᱮ ᱵᱚᱞᱮ ᱱᱚᱣᱟ ᱠᱚ ᱪᱮᱛᱟᱱ ᱛᱮ, ᱱᱤᱭᱩᱡᱽ ᱪᱮᱛᱟᱱ ᱛᱮ ᱡᱟᱦᱟᱱᱟᱜ ᱱᱚᱝᱠᱟᱱ ᱵᱟᱹᱲᱤᱡ ᱴᱷᱮᱥ ᱟᱞᱚᱯᱮ ᱯᱚᱦᱚᱸᱪᱟᱣᱮᱭᱟ, ᱟᱞᱚᱯᱮ ᱢᱮᱛᱟᱭᱟ ᱟᱢ ᱫᱚᱢ ᱦᱟᱝᱠᱟᱱ ᱜᱮᱭᱟ, ᱟᱢ ᱫᱚᱢ ᱱᱟᱝᱠᱟᱱ ᱜᱮᱭᱟ᱾ ᱠᱟᱨᱚᱱ ᱪᱮᱫᱟᱜ ᱥᱮ ᱱᱩᱭ ᱫᱚ ᱟᱵᱚ ᱫᱤᱥᱚᱢ ᱨᱮᱱ ᱦᱚᱲ ᱡᱟᱜᱽᱨᱩᱠ ᱮᱫ ᱵᱚᱱᱟᱭ, ᱵᱮᱸᱜᱮᱫ ᱢᱟᱨᱥᱟᱞ ᱠᱟᱛᱮ ᱧᱮᱞ ᱦᱚᱪᱚᱭᱮᱫ ᱵᱚᱱᱟ᱾ ᱡᱩᱫᱤ ᱵᱟᱵᱚᱱ ᱧᱮᱞ ᱧᱟᱢᱮᱫ ᱠᱟᱱᱟ, ᱚᱱᱟ ᱡᱤᱱᱤᱥ ᱩᱱᱤ ᱧᱮᱞ ᱠᱟᱛᱮ ᱫᱮᱠᱷᱟᱣ ᱟᱵᱚᱱ ᱠᱟᱱᱟ, ᱢᱟᱨᱥᱟᱞ ᱵᱟᱹᱛᱤ ᱡᱮᱨᱮᱫ ᱟᱵᱚᱱ ᱠᱟᱱᱟ᱾ ᱢᱤᱫ ᱠᱟᱛᱷᱟ ᱛᱮ ᱢᱮᱱ ᱜᱟᱱᱚᱜᱼᱟ, ᱡᱟᱦᱟᱸᱴᱟᱜ ᱡᱤᱱᱤᱥ ᱟᱵᱚᱱ ᱵᱟᱝ ᱵᱚᱱ ᱵᱩᱡᱷᱟᱹᱣ ᱫᱟᱲᱮᱭᱟᱜ ᱠᱟᱱᱟ, ᱚᱱᱟ ᱡᱤᱱᱤᱥ ᱩᱱᱤ ᱵᱩᱡᱷᱟᱹᱣ ᱟᱵᱚᱱ ᱠᱟᱱᱟ᱾ ᱛᱚ ᱟᱥᱚᱜ ᱠᱟᱹᱱᱟᱹᱧ ᱤᱧ ᱟᱯᱮ ᱴᱷᱮᱡ ᱡᱮ ᱵᱚᱞᱮ ᱵᱟᱵᱩᱫᱷᱚᱱ ᱴᱩᱰᱩᱣᱟᱜ ᱠᱚᱢᱮᱱᱴ ᱵᱚᱠᱥ ᱨᱮ ᱱᱚᱝᱠᱟ ᱟᱞᱚᱯᱮ ᱠᱚᱢᱮᱱᱴᱟ, ᱠᱟᱨᱚᱱ ᱪᱮᱫᱟᱜ ᱥᱮ ᱢᱤᱫᱴᱟᱝ ᱵᱷᱤᱰᱤᱭᱳ ᱵᱮᱱᱟᱣ ᱟᱹᱰᱤ ᱢᱮᱦᱱᱚᱛ ᱞᱟᱜᱟᱜ ᱠᱟᱱᱟ, ᱟᱹᱰᱤ ᱠᱚᱥᱴᱚ ᱞᱟᱜᱟᱜ ᱠᱟᱱᱟ ᱢᱤᱫᱴᱟᱝ ᱱᱤᱭᱩᱡᱽ ᱠᱚᱵᱷᱟᱨ ᱛᱮ᱾ ᱤᱧ ᱫᱚ ᱢᱚᱡᱽ ᱛᱮᱜᱤᱧ ᱵᱟᱲᱟᱭᱟ ᱟᱨ ᱟᱯᱮ ᱦᱚᱸᱧ ᱞᱟᱹᱭ ᱟᱯᱮ ᱠᱟᱱᱟ᱾ ᱛᱚ ᱚᱱᱟᱛᱤᱧ ᱢᱮᱱᱟ ᱜᱟᱛᱮ ᱠᱚ, ᱱᱩᱭ ᱫᱚ ᱟᱵᱚᱨᱮᱱ ᱦᱚᱲ ᱠᱟᱱ ᱜᱮᱭᱟᱭ, ᱚᱞᱪᱤᱠᱤ ᱥᱟᱯᱳᱨᱴᱟᱨ ᱠᱟᱱ ᱜᱮᱭᱟᱭ, ᱟᱨ ᱟᱵᱚ ᱵᱤᱱᱫᱤᱱ ᱫᱷᱚᱨᱚᱢ ᱨᱮᱱ ᱠᱟᱱ ᱜᱮᱭᱟᱭ᱾ ᱟᱞᱚᱯᱮ ᱦᱩᱫᱤᱥᱚᱜᱼᱟ ᱡᱮ ᱱᱩᱭ ᱫᱚ ᱤᱥᱟᱹᱭ ᱫᱷᱚᱨᱚᱢ ᱨᱮᱱ ᱠᱟᱱᱟᱭ, ᱠᱷᱨᱤᱥᱴᱟᱱ ᱨᱮᱱ ᱠᱟᱱᱟᱭ, ᱚᱞᱪᱤᱠᱤ ᱵᱤᱨᱳᱫᱷᱤ ᱠᱟᱱᱟᱭ, ᱱᱚᱝᱠᱟ ᱫᱚ ᱛᱤᱥ ᱦᱚᱸ ᱟᱞᱚᱯᱮ ᱦᱩᱫᱤᱥᱚᱜ ᱛᱟᱵᱚᱱᱟ᱾ ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ ᱜᱟᱛᱮ ᱠᱚ, ᱚᱵᱚᱥᱥᱳᱭ ᱤᱧ ᱠᱚᱢᱮᱱᱴ ᱨᱮᱯᱮ ᱵᱟᱲᱟᱭ ᱦᱚᱪᱚᱧᱟ᱾ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾